ᱛᱮᱦᱮᱧ ᱱᱚᱰᱮ ᱢᱤᱫ ᱜᱚᱢᱠᱮ ᱵᱚᱱ ᱧᱟᱢ ᱠᱟᱜ ᱠᱚᱣᱟ, ᱡᱟᱦᱟᱸ ᱫᱚ ᱟᱹᱰᱤ ᱢᱟᱨᱮ ᱜᱚᱢᱠᱮ ᱠᱟᱱᱟ ᱠᱚ, ᱡᱟᱦᱟᱸ ᱫᱚ 1988 ᱥᱟᱞ ᱠᱷᱚᱱ ᱡᱟᱦᱟᱸ ᱥᱟᱞᱠᱷᱟᱱ ᱢᱩᱨᱢᱩ ᱵᱷᱟᱥᱟ ᱞᱟᱹᱜᱤᱫ ᱮ ᱞᱟᱹᱲᱦᱟᱹᱭ ᱞᱮᱫᱟ, ᱱᱚᱣᱟ ᱤᱭᱟᱹᱨᱮ ᱟᱹᱰᱤᱜᱟᱱ ᱚᱵᱚᱫᱟᱱ ᱢᱮᱱᱟᱜ ᱛᱟᱠᱚᱣᱟ᱾ ᱛᱚ ᱛᱮᱦᱮᱧ ᱱᱩᱭ ᱜᱚᱢᱠᱮ ᱠᱚᱵᱚᱱ ᱧᱟᱢ ᱠᱟᱜ ᱠᱚᱣᱟ᱾ ᱛᱚ ᱫᱮᱞᱟᱝ ᱵᱚᱱ ᱱᱩᱠᱩᱣᱟᱜ ᱢᱚᱪᱟ ᱛᱮᱜᱮ ᱵᱚᱱ ᱟᱸᱡᱚᱢ ᱞᱟᱹᱜᱤᱫ, ᱚᱱᱟ ᱠᱚ ᱪᱮᱫ ᱪᱮᱫ ᱡᱤᱱᱤᱥ ᱜᱷᱚᱴᱚᱱᱟ ᱜᱷᱚᱴᱟᱣ ᱞᱮᱱᱟ, ᱚᱱᱟ ᱠᱚᱜᱮ ᱱᱩᱠᱩ ᱜᱚᱢᱠᱮ ᱴᱷᱮᱱ ᱵᱚᱱ ᱟᱸᱡᱚᱢ ᱥᱚᱫᱚᱨ᱾ ᱡᱚᱦᱟᱨ ᱜᱮ ᱜᱚᱢᱠᱮ᱾ ᱡᱚᱦᱟᱨ ᱜᱮ᱾ ᱠᱟᱹᱴᱤᱡ ᱟᱵᱤᱱᱟᱜ ᱩᱯᱨᱩᱢ ᱢᱟ ᱞᱟᱹᱭ ᱥᱚᱫᱚᱨ ᱛᱟᱵᱚᱱ ᱵᱮᱱ᱾ ᱜᱳᱯᱤᱱᱟᱛᱷ ᱢᱟᱱᱰᱤ, ᱵᱤᱫᱷᱟᱠᱟᱴᱟ, ᱥᱟᱹᱛᱩᱲᱤ᱾ ᱥᱟᱹᱛᱩᱲᱤ᱾ ᱯᱩᱨᱩᱞᱤᱭᱟᱹ᱾ ᱟᱪᱪᱷᱟ, ᱛᱮᱦᱮᱧ ᱱᱚᱣᱟ 2003 ᱢᱟᱲᱟᱝ ᱨᱮ ᱡᱟᱦᱟᱸ ᱵᱷᱟᱥᱟ ᱟᱱᱫᱳᱞᱚᱱ, 1988 ᱥᱟᱞ ᱠᱷᱚᱱ ᱢᱟᱱᱚᱛᱟᱱ ᱯᱟᱹᱨᱥᱤ ᱡᱤᱛᱠᱟᱹᱨ ᱥᱟᱞᱠᱷᱟᱱ ᱢᱩᱨᱢᱩ ᱱᱚᱣᱟᱭ ᱮᱛᱚᱦᱚᱵ ᱞᱮᱫᱼᱟ᱾ ᱛᱚ ᱱᱚᱣᱟ ᱮᱛᱚᱦᱚᱵ ᱨᱮ ᱟᱵᱮᱱ ᱛᱤᱱᱟᱹᱜ ᱥᱟᱞ ᱠᱷᱚᱱ ᱟᱵᱮᱱ ᱱᱚᱣᱟ ᱵᱮᱱ ᱜᱚᱲᱚ ᱟᱫᱮ ᱛᱟᱦᱮᱸᱫ? ᱟᱹᱞᱤᱧ ᱩᱱᱠᱩ ᱮᱥᱮᱠᱟ, ᱩᱱᱠᱩᱣᱟᱜ ᱢᱤᱴᱤᱝ ᱨᱮ ᱯᱨᱟᱭ 1977-78 ᱠᱷᱚᱱ ᱞᱤᱧ ᱢᱤᱴᱤᱝ ᱟᱸᱡᱚᱢ ᱞᱤᱧ ᱪᱟᱞᱟᱜᱼᱟ᱾ ᱮᱴᱟᱜ ᱦᱚᱲ ᱪᱟᱞᱟᱜ ᱟᱨ ᱵᱟᱠᱚ ᱪᱟᱞᱟᱜᱼᱟ, ᱟᱹᱞᱤᱧ ᱫᱚᱞᱤᱧ ᱟᱸᱡᱚᱢ ᱛᱟᱠᱚᱣᱟ᱾ ᱢᱮᱱᱠᱷᱟᱱ ᱩᱱᱠᱩ ᱮᱥᱮᱠᱟ ᱫᱚ ᱡᱮ ᱥᱟᱶᱛᱟᱞᱤ ᱵᱷᱟᱥᱟ 8 ᱥᱤᱰᱩᱞ ᱨᱮ ᱥᱮᱞᱮᱫ ᱫᱚ ᱵᱟᱠᱚ ᱞᱟᱹᱭᱮᱫ ᱛᱟᱦᱮᱱᱟ᱾ ᱡᱚᱠᱷᱚᱱ ᱜᱮ ᱱᱩᱭ ᱟᱵᱚᱨᱮᱱ ᱫᱤᱥᱚᱢ ᱜᱚᱢᱠᱮ ᱥᱟᱞᱠᱷᱟᱱ ᱢᱩᱨᱢᱩ ᱡᱚᱠᱷᱚᱱ ᱚᱱᱟ ᱢᱤᱴᱤᱝ ᱮ ᱦᱮᱡ ᱮᱱᱟ, ᱩᱱᱤᱭᱟᱜ ᱢᱚᱪᱟ ᱠᱷᱚᱱ ᱜᱮᱞᱤᱧ ᱟᱸᱡᱚᱢ ᱮᱫᱟ ᱡᱮ ᱥᱟᱶᱛᱟᱞᱤ ᱵᱷᱟᱥᱟ ᱫᱚ ᱮᱴᱟᱜ ᱮᱴᱟᱜ ᱡᱟᱹᱛᱤ ᱠᱚᱣᱟᱜ, ᱫᱤᱠᱩ ᱠᱚᱣᱟᱜ, ᱩᱱᱠᱩᱣᱟᱜ ᱫᱚ 8 ᱥᱤᱰᱩᱞ ᱨᱮ ᱥᱮᱞᱮᱫ ᱢᱮᱱᱟᱜ ᱛᱟᱠᱚᱣᱟ ᱵᱷᱟᱥᱟ, ᱢᱮᱱᱠᱷᱟᱱ ᱟᱵᱚ ᱥᱟᱶᱛᱟᱞᱤ ᱵᱷᱟᱥᱟ ᱫᱚ 8 ᱥᱤᱰᱩᱞ ᱨᱮ ᱥᱮᱞᱮᱫ ᱵᱟᱹᱱᱩᱜᱼᱟ᱾ ᱟᱵᱚ ᱦᱚᱸ ᱢᱟ ᱜᱚᱲᱚᱣᱟᱹᱧ ᱛᱟᱵᱚᱱ, ᱜᱚᱲᱚᱣᱟᱹᱧ ᱛᱟᱵᱚᱱ ᱯᱮ᱾ ᱟᱵᱚ ᱫᱤᱥᱚᱢ ᱫᱤᱥᱚᱢ ᱵᱚᱱ ᱢᱤᱴᱤᱝᱟ ᱟᱨ ᱡᱮᱞᱟ ᱡᱮᱞᱟ ᱴᱟᱢᱟᱠ ᱵᱚᱱ ᱜᱩᱰᱟᱹᱣᱟ, ᱚᱱᱠᱟᱱ ᱩᱱᱤ ᱥᱟᱦᱮᱵᱮ ᱞᱟᱹᱭᱮᱫ ᱛᱟᱦᱮᱱᱟ᱾ ᱩᱱᱤᱭᱟᱜ ᱢᱤᱴᱤᱝ ᱞᱤᱧ ᱟᱸᱡᱚᱢᱮᱫ ᱛᱟᱦᱮᱱᱟ᱾ ᱟᱹᱞᱤᱧᱟᱜ ᱯᱨᱟᱭ ᱩᱱᱤᱭᱟᱜ ᱡᱚᱠᱷᱚᱱ ᱠᱷᱚᱱ ᱜᱮ ᱦᱮᱡ ᱠᱟᱱᱟᱭ, ᱛᱚᱠᱷᱚᱱ ᱠᱷᱚᱱ ᱞᱟᱹᱴᱩ ᱞᱟᱹᱴᱩ ᱢᱤᱴᱤᱝ ᱫᱚᱞᱤᱧ ᱪᱟᱞᱟᱜᱼᱟ᱾ ᱟᱨ ᱩᱱᱤᱭᱟᱜ ᱵᱳᱭ ᱠᱚᱞᱤᱧ ᱠᱤᱨᱤᱧᱟ᱾ ᱵᱳᱭ ᱨᱮ ᱟᱹᱰᱤ ᱟᱹᱰᱤ ᱫᱤᱱ ᱛᱤᱛᱷᱤ ᱛᱟᱹᱨᱤᱠᱷ ᱫᱤᱧᱟ, ᱩᱱᱤᱭᱟᱜ ᱵᱳᱭ ᱞᱤᱧ ᱠᱤᱨᱤᱧ ᱟᱠᱟᱫᱟ᱾ ᱡᱟᱭᱦᱳᱠ, ᱚᱱᱟ ᱫᱚ ᱫᱤᱥᱟᱹ ᱵᱟᱹᱱᱩᱜᱼᱟ᱾ ᱛᱚᱵᱮ ᱢᱮᱱᱠᱷᱟᱱ ᱩᱱᱤᱭᱟᱜ ᱵᱳᱭ ᱫᱚ ᱫᱚᱢᱮ ᱞᱤᱧ ᱠᱤᱨᱤᱧ ᱵᱟᱲᱟ ᱟᱠᱟᱫ ᱜᱮᱭᱟ, ᱵᱮᱥᱤ ᱵᱟᱝ ᱨᱮᱦᱚᱸ ᱡᱚᱠᱷᱚᱱ ᱡᱟᱦᱟᱸ ᱛᱤᱱᱟᱹᱜ ᱧᱟᱢ ᱦᱩᱭᱩᱜ᱾ ᱛᱚ ᱩᱱᱤ ᱞᱤᱧ, ᱟᱹᱞᱤᱧᱟᱜ ᱫᱤᱥ ᱦᱩᱫᱤᱥ ᱨᱮ ᱡᱮ ᱟᱵᱚᱨᱮᱱ ᱥᱟᱱᱛᱟᱲ ᱟᱹᱰᱤ ᱫᱤᱱ ᱠᱷᱚᱡ ᱜᱮ ᱥᱤᱠᱠᱷᱟ ᱢᱚᱱᱛᱨᱤ ᱠᱚ ᱛᱟᱦᱮᱸ ᱠᱟᱱᱟ, ᱡᱮᱢᱚᱱ ᱚᱢᱤᱭᱚ ᱠᱤᱥᱠᱩ, ᱥᱩᱵᱳᱫᱷ ᱦᱟᱸᱥᱫᱟ᱾ ᱠᱤᱥᱠᱩ, ᱩᱯᱮᱱ ᱠᱤᱥᱠᱩ᱾ ᱵᱟᱝ, ᱚᱢᱤᱭᱚ ᱠᱤᱥᱠᱩ ᱦᱚᱸᱭ ᱛᱟᱦᱮᱸ ᱠᱟᱱᱟ ᱢᱤᱫ ᱥᱚᱢᱚᱭ᱾ ᱟᱪᱪᱷᱟ, ᱟᱪᱪᱷᱟ, ᱟᱪᱪᱷᱟ᱾ ᱠᱚᱝᱜᱨᱮᱥ ᱟᱢᱚᱞ ᱨᱮ᱾ ᱟᱪᱪᱷᱟ, ᱥᱮᱱᱴᱨᱟᱞ ᱨᱮ, ᱟᱨ ᱥᱩᱵᱳᱫᱷ ᱦᱟᱸᱥᱫᱟ ᱥᱮᱱᱴᱨᱟᱞ ᱨᱮ᱾ ᱢᱮᱱᱠᱷᱟᱱ ᱩᱱᱠᱩ ᱥᱚᱢᱚᱭ ᱨᱮ ᱟᱵᱚ ᱥᱟᱱᱛᱟᱲ ᱛᱮᱫᱚ ᱪᱮᱫ ᱦᱚᱸ ᱵᱟᱠᱚ ᱢᱮᱱ ᱫᱟᱲᱮᱭᱟᱜ ᱠᱟᱱ ᱛᱟᱦᱮᱸᱫ᱾ ᱡᱚᱠᱷᱚᱱ ᱠᱷᱚᱱ ᱱᱩᱭ ᱟᱵᱚᱨᱮᱱ ᱫᱤᱥᱚᱢ ᱜᱚᱢᱠᱮ ᱥᱟᱞᱠᱷᱟᱱ ᱢᱩᱨᱢᱩ ᱱᱚᱜᱼᱚᱭ ᱟᱱᱫᱳᱞᱚᱱ ᱫᱟᱭ, ᱦᱟᱸᱰᱮ ᱱᱟᱰᱮ ᱢᱤᱴᱤᱝ ᱮ ᱫᱚᱦᱚ ᱞᱮᱫᱟ, ᱚᱱᱟᱨᱮ ᱟᱹᱞᱤᱧ ᱦᱚᱸᱞᱤᱧ ᱥᱮᱞᱮᱫ ᱞᱤᱧ ᱛᱟᱦᱮᱸ ᱠᱟᱱᱟ, ᱚᱱᱠᱟᱞᱤᱧ ᱟᱸᱡᱚᱢ ᱵᱟᱲᱟᱭᱟ᱾ ᱟᱨ ᱟᱵᱚᱨᱮᱱ ᱢᱤᱫᱴᱟᱝ ᱚᱱᱠᱟ ᱤᱭᱟᱹᱭ ᱛᱟᱦᱮᱸ ᱠᱟᱱ ᱛᱟᱵᱚᱱᱟ, ᱠᱟᱹᱢᱤᱭᱟᱹ ᱚᱵᱷᱤᱨᱟᱢ ᱵᱮᱥᱨᱟ, ᱩᱱᱤ ᱥᱟᱶ ᱛᱮᱦᱚᱸ ᱞᱤᱧ ᱪᱟᱞᱟᱜ ᱠᱟᱱ ᱛᱟᱦᱮᱱᱟ᱾ ᱟᱨ ᱱᱩᱜᱼᱩ ᱱᱩᱠᱩ ᱵᱟᱹᱵᱩ ᱛᱟᱠᱚ ᱫᱚ ᱫᱚᱢᱮ ᱠᱟᱹᱴᱤᱡ ᱠᱚ ᱛᱟᱦᱮᱱᱟ᱾ ᱟᱨ ᱱᱩᱭ ᱟᱵᱚᱨᱮᱱ ᱱᱩᱭ ᱪᱷᱟᱛᱨᱚ ᱡᱩᱵᱚ ᱥᱚᱵᱷᱟᱯᱚᱛᱤ, ᱩᱱᱤ ᱴᱷᱮᱱ ᱵᱮᱪ ᱞᱤᱧ ᱟᱹᱜᱩᱭᱮᱫ ᱛᱟᱦᱮᱱᱟ᱾ ᱟᱨ ᱢᱤᱫ ᱵᱟᱨ ᱦᱚᱲ ᱱᱚᱝᱠᱟ ᱞᱤᱧ ᱤᱫᱤ ᱠᱚᱣᱟ ᱢᱤᱴᱤᱝ ᱠᱚᱨᱮ, ᱡᱮᱢᱚᱱ ᱥᱟᱞᱠᱷᱟᱱ ᱢᱩᱨᱢᱩᱣᱟᱜ ᱢᱤᱴᱤᱝ ᱠᱳᱞᱠᱟᱛᱟ ᱨᱮᱞᱤᱧ ᱟᱸᱡᱚᱢ ᱟᱠᱟᱫ ᱛᱟᱭᱟ ᱵᱟᱨ ᱯᱮ ᱫᱷᱟᱣ᱾ ᱟᱨ ᱩᱱᱤᱭᱟᱜ ᱵᱤᱡᱚᱭ ᱩᱛᱥᱚᱵ, ᱥᱟᱶᱛᱟᱞᱤ ᱵᱤᱡᱚᱭ ᱥᱚᱢᱢᱮᱞᱚᱱ ᱦᱩᱭ ᱞᱮᱱᱟ 2004 ᱨᱮ, ᱟᱨ ᱱᱚᱰᱮ ᱦᱩᱭ ᱞᱮᱱᱟ 2005 ᱨᱮ ᱦᱩᱭ ᱞᱮᱱᱟ ᱤᱭᱟᱹ ᱨᱮ ᱢᱚᱦᱳᱛᱥᱚᱵ, ᱠᱟᱴᱟᱰᱤ ᱨᱮ, ᱚᱱᱟ ᱨᱮᱦᱚᱸ ᱞᱤᱧ ᱪᱟᱞᱟᱣ ᱞᱮᱱᱟ, ᱯᱮ ᱫᱤᱱ ᱢᱤᱴᱤᱝ ᱦᱩᱭ ᱞᱮᱱᱟ᱾ ᱟᱫᱚ ᱩᱱᱤᱭᱟᱜ ᱢᱤᱴᱤᱝ ᱠᱷᱚᱱ ᱟᱸᱡᱚᱢ ᱠᱟᱛᱮᱫ ᱟᱹᱞᱤᱧ ᱞᱤᱧ ᱵᱩᱡᱽ ᱠᱮᱫᱟ ᱡᱮ ᱟᱵᱚᱨᱮᱱ ᱟᱹᱫᱤᱵᱟᱹᱥᱤ ᱫᱚ ᱱᱩᱭ ᱥᱟᱞᱠᱷᱟᱱ ᱢᱩᱨᱢᱩ ᱠᱷᱚᱱ ᱫᱚ ᱟᱨ ᱱᱮᱛᱟ ᱫᱚ ᱵᱟᱹᱱᱩᱜ ᱠᱚᱣᱟ᱾ ᱪᱮᱫᱟᱜ ᱥᱮ ᱟᱹᱰᱤ ᱟᱹᱰᱤ ᱚᱞ ᱯᱟᱲᱦᱟᱣ ᱦᱚᱲ ᱞᱤᱧ ᱟᱸᱡᱚᱢ ᱟᱠᱟᱫ ᱠᱚᱣᱟ, ᱫᱚᱢᱮ ᱠᱚ ᱯᱟᱲᱦᱟᱣ ᱟᱠᱟᱫᱟ, ᱢᱮᱱᱠᱷᱟᱱ ᱩᱱᱤ ᱡᱮ ᱱᱚᱜᱼᱚᱭ ᱥᱟᱶᱛᱟᱞᱤ ᱵᱷᱟᱥᱟ ᱢᱟᱱᱮ ᱤᱭᱟᱹ 8 ᱥᱤᱰᱩᱞ ᱨᱮ ᱥᱮᱞᱮᱫᱚᱜᱼᱟ, ᱚᱱᱟ ᱫᱚ ᱩᱱᱤᱭᱟᱜ ᱢᱚᱪᱟ ᱠᱷᱚᱱ ᱜᱮᱞᱤᱧ ᱟᱸᱡᱚᱢ ᱟᱠᱟᱫᱟ᱾ ᱛᱟᱦᱚᱞᱮ ᱛᱮᱦᱮᱧ ᱵᱩᱡᱷᱟᱹᱜ ᱠᱟᱱᱟ ᱡᱮ ᱛᱮᱦᱮᱧ ᱟᱹᱰᱤᱜᱟᱱ ᱥᱚᱝᱜᱚᱴᱷᱚᱱ ᱠᱚ ᱛᱮᱦᱮᱧ 8 ᱥᱤᱰᱩᱞ ᱨᱮᱭᱟᱜ ᱠᱟᱛᱷᱟ ᱫᱚ ᱵᱟᱠᱚ ᱵᱟᱲᱟᱭ ᱠᱟᱱ ᱛᱟᱦᱮᱸᱫ᱾ ᱵᱟᱠᱚ ᱵᱟᱲᱟᱭ ᱠᱟᱱ ᱛᱟᱦᱮᱸᱫ᱾ ᱟᱨ ᱛᱮᱦᱮᱧ ᱱᱚᱣᱟ 8 ᱥᱤᱰᱩᱞ ᱞᱟᱹᱜᱤᱫ ᱛᱮ ᱟᱹᱰᱤᱜᱟᱱ ᱨᱮᱞ ᱨᱳᱰ ᱪᱟᱠᱟ ᱡᱟᱢ ᱱᱚᱣᱟ ᱠᱚ ᱦᱩᱭ ᱟᱠᱟᱱᱟ᱾ ᱛᱮᱦᱮᱧ ᱚᱠᱟ ᱚᱠᱟ ᱨᱮᱞ ᱨᱳᱰ ᱪᱟᱠᱟ ᱡᱟᱢ ᱠᱚᱨᱮ ᱟᱹᱵᱤᱱ ᱵᱮᱱ ᱥᱚᱦᱚᱨ ᱥᱮᱴᱮᱨ ᱞᱮᱱᱟ? ᱟᱹᱞᱤᱧ ᱫᱚᱞᱤᱧ ᱪᱟᱞᱟᱣ ᱞᱮᱱᱟ ᱢᱚᱫᱷᱩᱠᱩᱱᱰᱟ, ᱢᱮᱱᱠᱷᱟᱱ ᱪᱟᱹᱠᱩᱞᱤᱭᱟᱹ ᱪᱟᱞᱟᱜ ᱠᱟᱛᱷᱟ ᱛᱟᱦᱮᱸ ᱠᱟᱱᱟ᱾ 2002 ᱨᱮ ᱩᱱᱤᱭᱟᱜ ᱥᱚᱢᱢᱮᱞᱚᱱ ᱛᱟᱦᱮᱸ ᱠᱟᱱᱟ, ᱢᱟᱱᱮ ᱡᱟᱢᱥᱮᱫᱽᱯᱩᱨ ᱨᱮ, 14 ᱮᱯᱨᱤᱞ᱾ ᱩᱱ ᱦᱤᱞᱳᱜ ᱟᱹᱞᱤᱧ ᱞᱤᱧ ᱪᱟᱞᱟᱣ ᱞᱮᱱᱟ᱾ ᱟᱨᱚ ᱨᱟᱸᱪᱤ ᱠᱚᱨᱮ ᱞᱤᱧ ᱪᱟᱞᱟᱣ ᱠᱟᱱᱟ᱾ ᱚᱸᱰᱮ ᱤᱭᱟᱹ 2003 ᱨᱮ ᱚᱸᱰᱮ 30 ᱡᱩᱱ ᱞᱤᱧ ᱪᱟᱞᱟᱣ ᱞᱮᱱᱟ ᱚᱵᱷᱤᱨᱟᱢ ᱵᱮᱥᱨᱟ ᱥᱟᱶᱛᱮ᱾ ᱟᱨ ᱟᱹᱰᱤ ᱟᱹᱰᱤ ᱚᱱᱠᱟᱱ ᱠᱚᱲᱟ ᱜᱤᱫᱽᱨᱟᱹ ᱠᱩᱲᱤ ᱜᱤᱫᱽᱨᱟᱹ ᱥᱚᱸᱜᱮ ᱛᱮᱞᱤᱧ ᱤᱫᱤ ᱞᱮᱫ ᱠᱚᱣᱟ᱾ ᱟᱫᱚ ᱟᱹᱞᱤᱧ ᱫᱚ ᱵᱤᱥᱮᱥ ᱫᱚ ᱱᱚᱣᱟ ᱢᱤᱴᱤᱝ ᱠᱚᱫᱚ ᱟᱹᱰᱤ ᱜᱮᱞᱤᱧ ᱠᱩᱥᱤᱭᱟᱜᱼᱟ᱾ ᱪᱮᱫᱟᱜ ᱥᱮ ᱡᱮᱢᱚᱱ ᱫᱤᱠᱩ ᱦᱚᱲ ᱫᱚ ᱫᱚᱢᱮ ᱠᱚ ᱢᱤᱴᱤᱝ ᱨᱮᱠᱚ ᱥᱩᱨᱩᱜᱼᱟ, ᱟᱵᱚ ᱦᱚᱲ ᱫᱚ ᱵᱟᱵᱚᱱ ᱡᱟᱣᱨᱟᱜᱼᱟ᱾ ᱟᱫᱚ ᱚᱱᱟᱛᱮ ᱟᱹᱞᱤᱧ ᱢᱤᱴᱤᱝ ᱫᱚᱞᱤᱧ ᱟᱸᱡᱚᱢ ᱜᱮᱭᱟ᱾ ᱟᱨ ᱡᱚᱛᱚ ᱠᱷᱚᱱ ᱫᱚ ᱱᱩᱭ ᱟᱵᱚᱨᱮᱱ ᱥᱟᱦᱮᱵᱽ ᱥᱟᱞᱠᱷᱟᱱ ᱢᱩᱨᱢᱩᱣᱟᱜ ᱞᱮᱠᱪᱟᱨ ᱠᱚᱜᱮ ᱡᱚᱛᱚ ᱠᱷᱚᱱ ᱥᱚᱨᱮᱥ ᱢᱮᱱᱛᱮᱞᱤᱧ ᱟᱸᱡᱚᱢ ᱟᱠᱟᱫᱟ᱾ ᱡᱚᱦᱟᱨ ᱜᱮ᱾ ᱟᱪᱪᱷᱟ, ᱛᱮᱦᱮᱧ ᱧᱮᱞᱚᱜ ᱠᱟᱱᱟ ᱯᱟᱹᱨᱥᱤ ᱡᱤᱛᱠᱟᱹᱨᱤᱭᱟᱹ, ᱱᱚᱣᱟ ᱤᱫᱤ ᱠᱟᱛᱮ ᱥᱳᱥᱟᱞ ᱢᱤᱰᱤᱭᱟ ᱨᱮ ᱟᱹᱰᱤ ᱜᱟᱱ ᱨᱟᱯᱟᱪᱟᱜ ᱪᱟᱞᱟᱜ ᱠᱟᱱᱟ᱾ ᱛᱚ ᱥᱳᱥᱟᱞ ᱢᱤᱰᱤᱭᱟ ᱨᱮ ᱡᱟᱦᱟᱸ ᱨᱟᱯᱟᱪᱟᱜ ᱪᱟᱞᱟᱜ ᱠᱟᱱᱟ, ᱛᱚ ᱱᱩᱭ ᱢᱟᱱᱚᱛᱟᱱ ᱱᱩᱭ ᱡᱮ ᱥᱩᱵᱳᱫᱷ ᱦᱟᱸᱥᱫᱟ, ᱡᱟᱦᱟᱸᱭ ᱢᱮᱱᱮᱫ ᱠᱟᱱᱟ ᱡᱮ ᱤᱧ ᱠᱟᱹᱱᱟᱹᱧ ᱯᱟᱹᱨᱥᱤ ᱡᱤᱛᱠᱟᱹᱨᱤᱭᱟᱹ, ᱛᱚ ᱟᱵᱮᱱᱟᱜ ᱱᱚᱣᱟ ᱤᱫᱤ ᱠᱟᱛᱮ? ᱥᱩᱵᱳᱫᱷ ᱦᱟᱸᱥᱫᱟ ᱫᱚ ᱩᱱᱤ ᱪᱮᱫ ᱯᱷᱮᱠᱴᱟᱨ ᱜᱮ ᱵᱟᱝ ᱠᱟᱱᱟᱭ᱾ ᱩᱱᱤ ᱵᱩᱡᱽ ᱠᱟᱢ, ᱩᱱᱤ ᱫᱚ ᱡᱮᱢᱚᱱ ᱩᱱᱠᱩ ᱮᱥᱮᱠᱟ ᱨᱮᱱ ᱞᱟᱹᱴᱩ ᱞᱟᱹᱴᱩ ᱱᱮᱛᱟ ᱠᱚ ᱛᱟᱦᱮᱸ ᱠᱟᱱᱟ, ᱠᱩᱥᱚᱞ ᱵᱟᱥᱠᱮ, ᱵᱟᱵᱩᱨᱟᱢ ᱦᱟᱸᱥᱫᱟ, ᱨᱟᱵᱚᱱ ᱵᱟᱥᱠᱮ, ᱥᱤᱨᱳᱢᱚᱱᱤ ᱢᱟᱱᱰᱤ, ᱵᱚᱱᱫᱤᱨᱟᱢ ᱢᱩᱨᱢᱩ, ᱟᱹᱰᱤ ᱟᱹᱰᱤ ᱱᱮᱛᱟ ᱩᱱᱠᱩ ᱠᱚᱞᱤᱧ ᱧᱮᱞ ᱟᱹᱜᱩ ᱟᱠᱟᱫ ᱠᱚᱣᱟ ᱮᱦᱚᱵ ᱨᱮ᱾ ᱢᱮᱱᱠᱷᱟᱱ ᱥᱩᱵᱳᱫᱷ ᱦᱟᱸᱥᱫᱟ ᱫᱚ ᱩᱱᱤ ᱢᱤᱫᱴᱟᱝ ᱫᱟᱞᱟᱞ ᱠᱟᱱᱟᱭ᱾ ᱟᱨ ᱱᱩᱭ ᱥᱟᱦᱮᱵᱽ 2003 ᱨᱮᱱᱟᱜ 9 ᱟᱜᱚᱥᱴ ᱵᱚᱨᱫᱷᱚᱢᱟᱱ ᱢᱮᱢᱳᱨᱤ ᱨᱮᱠᱚ ᱵᱷᱮᱜᱟᱨ ᱠᱟᱫᱮᱭᱟ ᱩᱱᱠᱩ ᱮᱥᱮᱠᱟ᱾ ᱚᱱᱟ 2003 ᱨᱮᱱᱟᱜ 9 ᱟᱜᱚᱥᱴ ᱨᱮᱠᱚ ᱵᱷᱮᱜᱟᱨ ᱠᱮᱫᱮᱭᱟ, ᱢᱮᱱᱠᱷᱟᱱ 2003 ᱨᱮᱱᱟᱜ 22 ᱰᱤᱥᱮᱢᱵᱚᱨ ᱜᱮ ᱱᱩᱭ ᱥᱟᱞᱠᱷᱟᱱ ᱢᱩᱨᱢᱩ ᱚᱱᱟ ᱥᱟᱶᱛᱟᱞᱤ ᱵᱷᱟᱥᱟᱭ 8 ᱥᱤᱰᱩᱞ ᱨᱮᱭ ᱥᱮᱞᱮᱫ ᱦᱚᱪᱚ ᱠᱮᱫᱟ᱾ ᱩᱱᱤ ᱦᱚᱸ ᱛᱟᱦᱚᱞᱮ ᱟᱵᱮᱱᱟᱜ ᱢᱮᱱ ᱫᱚ ᱡᱮ ᱥᱩᱵᱳᱫᱷ ᱦᱟᱸᱥᱫᱟ ᱫᱚ ᱪᱤᱞᱤ ᱦᱚᱸ ᱵᱟᱝ ᱠᱟᱱᱟᱭ? ᱪᱤᱞᱤ ᱦᱚᱸ ᱵᱟᱝ ᱠᱟᱱᱟᱭ᱾ ᱛᱚ ᱯᱟᱹᱨᱥᱤ ᱡᱤᱛᱠᱟᱹᱨᱤᱭᱟᱹ ᱫᱚ ᱢᱤᱫ ᱠᱟᱛᱷᱟ ᱛᱮ ᱢᱮᱱ ᱜᱟᱱᱚᱜᱼᱟ, ᱢᱟᱱᱚᱛᱟᱱ ᱥᱟᱞᱠᱷᱟᱱ ᱢᱩᱨᱢᱩ ᱜᱮ ᱠᱟᱱᱟᱭ᱾ ᱦᱮᱸ, ᱪᱮᱫᱟᱜ ᱥᱮ ᱚᱱᱟ ᱵᱷᱤᱰᱤᱭᱳ ᱚᱵᱷᱤᱨᱟᱢ ᱵᱮᱥᱨᱟ ᱚᱲᱟᱜ ᱞᱤᱧ ᱧᱮᱞ ᱠᱟᱫᱟ, ᱪᱮᱫ ᱞᱮᱠᱟ ᱠᱟᱛᱮᱫ ᱥᱮᱞᱮᱫ ᱦᱚᱪᱚ ᱠᱟᱫᱟᱭ᱾ ᱩᱱᱤ ᱯᱩᱭᱞᱟᱹ ᱩᱱᱤ ᱥᱳᱱᱤᱭᱟ ᱜᱟᱱᱫᱷᱤ ᱴᱷᱮᱡ ᱩᱱᱤᱭᱟᱜ ᱟᱹᱡᱟᱹᱨ ᱪᱟᱞᱟᱣ ᱠᱟᱛᱮᱫ, ᱟᱨ ᱛᱟᱨᱯᱚᱨᱮ ᱩᱱᱤᱭᱟᱜ ᱪᱤᱴᱷᱤ ᱯᱨᱤᱭᱚᱨᱚᱧᱡᱚᱱ ᱨᱟᱡᱽᱵᱚᱝᱥᱤ, ᱠᱚᱝᱜᱨᱮᱥ ᱨᱮᱱ ᱪᱤᱯ ᱦᱩᱭᱤᱯ ᱮ ᱛᱟᱦᱮᱸ ᱠᱟᱱᱟ, ᱩᱱᱠᱤᱱ ᱴᱷᱮᱡ ᱞᱮᱱᱫᱮᱱ ᱠᱟᱛᱮᱫ ᱱᱚᱣᱟ ᱟᱱᱫᱳᱞᱚᱱ ᱥᱳᱱᱤᱭᱟ ᱜᱟᱱᱫᱷᱤ ᱜᱮ ᱱᱚᱣᱟ ᱫᱚᱭ ᱩᱱᱤᱭᱮ ᱟᱥ ᱫᱚᱦᱚ ᱟᱫᱮ ᱛᱟᱦᱮᱱᱟᱭ ᱡᱮ ᱤᱧ ᱱᱚᱣᱟᱧ ᱥᱮᱞᱮᱫ ᱦᱚᱪᱚᱭ ᱛᱟᱢᱟ᱾ ᱟᱨ ᱩᱱᱠᱤᱱᱟᱜ, ᱥᱳᱱᱤᱭᱟ ᱜᱟᱱᱫᱷᱤᱭᱟᱜ ᱢᱮᱡᱚᱨᱤᱴᱤ ᱛᱮᱜᱮ ᱱᱩᱭ ᱟᱵᱚᱨᱮᱱ ᱫᱤᱥᱚᱢ ᱜᱚᱢᱠᱮ ᱥᱟᱞᱠᱷᱟᱱ ᱢᱩᱨᱢᱩ ᱥᱟᱶᱛᱟᱞᱤ ᱵᱷᱟᱥᱟ 8 ᱥᱤᱰᱩᱞ ᱨᱮᱭ ᱥᱮᱞᱮᱫ ᱦᱚᱪᱚ ᱫᱟᱲᱮ ᱟᱠᱟᱫᱟ᱾ ᱛᱚ ᱡᱟᱭᱦᱳᱠ, ᱫᱤᱥᱚᱢ ᱦᱚᱲ ᱠᱚ ᱛᱮᱦᱮᱧ ᱵᱚᱱ ᱟᱸᱡᱚᱢ ᱥᱟᱹᱛᱮᱜᱼᱟ ᱡᱮ ᱛᱮᱦᱮᱧ ᱱᱩᱭ ᱵᱷᱟᱥᱟ ᱟᱱᱫᱳᱞᱚᱱ ᱜᱮ ᱢᱤᱫ ᱦᱚᱲ ᱠᱟᱱᱟᱭ, ᱥᱮ ᱟᱹᱰᱤᱜᱟᱱ ᱢᱤᱴᱤᱝ ᱢᱤᱪᱷᱤᱞ ᱨᱮ ᱛᱮᱦᱮᱧ ᱱᱚᱰᱮ ᱥᱚᱦᱚᱨ ᱥᱮᱴᱮᱨ ᱟᱠᱟᱱᱟ᱾ ᱛᱟᱦᱚᱞᱮ ᱱᱚᱣᱟ ᱜᱮ ᱯᱨᱚᱢᱟᱱᱚᱜ ᱠᱟᱱᱟ ᱡᱮ ᱥᱟᱹᱨᱤ ᱫᱚ ᱪᱮᱫ ᱠᱟᱱᱟ᱾ ᱛᱮᱦᱮᱧ ᱡᱟᱦᱟᱸ ᱥᱳᱥᱟᱞ ᱢᱤᱰᱤᱭᱟ ᱛᱮ ᱡᱟᱦᱟᱸ ᱡᱤᱱᱤᱥ ᱵᱚᱱ ᱧᱮᱞᱮᱫ ᱠᱟᱱᱟ, ᱱᱚᱣᱟ ᱫᱚ ᱡᱚᱛᱚ ᱮᱲᱮ ᱠᱟᱛᱷᱟ ᱠᱟᱱᱟ ᱡᱮ ᱯᱟᱹᱨᱥᱤ ᱡᱤᱛᱠᱟᱹᱨᱤᱭᱟᱹ ᱫᱚ ᱚᱠᱚᱭ ᱠᱟᱱᱟᱭ ᱢᱮᱱᱛᱮ᱾ ᱛᱟᱦᱚᱞᱮ ᱛᱮᱦᱮᱧ ᱢᱟ ᱟᱵᱚ ᱥᱟᱱᱟᱢ ᱦᱚᱲ ᱵᱚᱱ ᱵᱤᱪᱟᱹᱨ ᱢᱟ ᱡᱮ ᱯᱟᱹᱨᱥᱤ ᱡᱤᱛᱠᱟᱹᱨᱤᱭᱟᱹ ᱫᱚ ᱚᱠᱚᱭ ᱠᱟᱱᱟᱭ᱾